ᱥᱟᱱᱟᱢ ᱠᱚ, ᱱᱚᱣᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱚ ᱱᱚᱜᱼᱚᱭ ᱠᱚᱨᱢᱚ ᱟᱲᱟᱜ ᱛᱮ ᱵᱷᱟᱹᱭ ᱟᱹᱰᱤ ᱫᱤᱱ ᱨᱤᱧ ᱨᱚᱦᱚᱭ ᱞᱮᱜᱼᱟ᱾ ᱛᱚ ᱱᱚᱝᱠᱟ ᱛᱮᱵᱚᱱ ᱟᱨ ᱵᱟᱨ ᱯᱮ ᱫᱷᱟᱣ ᱞᱮ ᱩᱛᱩ ᱜᱚᱫ ᱞᱮᱜᱼᱟ, ᱟᱨ ᱱᱚᱜᱼᱚ ᱱᱚᱝᱠᱟ ᱯᱩᱨᱟᱹ ᱟᱲᱟᱜ ᱛᱮ ᱮᱥᱮᱫ ᱪᱟᱵᱟ ᱠᱮᱜᱼᱟᱭ, ᱟᱨ ᱫᱟᱜ ᱦᱚᱸ ᱵᱟᱞᱮ ᱮᱢᱮᱜᱼᱟ᱾ ᱟᱨ ᱪᱮᱫ ᱦᱚᱸ ᱚᱱᱠᱟ ᱛᱟᱵᱚᱱ ᱵᱟᱹᱧ ᱨᱚᱦᱚᱭ ᱟᱠᱟᱫᱼᱟ, ᱱᱚᱜᱼᱚᱭ ᱯᱩᱨᱟᱹ ᱯᱷᱟᱸᱠᱟ ᱯᱷᱟᱸᱠᱟ ᱪᱟᱵᱟᱭᱮᱱᱟ᱾ ᱟᱨ ᱫᱟᱜ ᱦᱚᱸ ᱛᱟᱵᱚᱱ ᱱᱚᱛᱮ ᱢᱟ ᱵᱟᱭ ᱫᱟᱜᱮᱜᱼᱟ, ᱯᱩᱨᱟᱹ ᱜᱷᱟᱥ ᱛᱮ ᱯᱩᱨᱟᱹ ᱛᱟᱵᱚᱱ ᱴᱷᱮᱢᱯᱮ ᱟᱠᱟᱱᱟ ᱱᱚᱜᱼᱚ ᱱᱚᱛᱮ ᱠᱚ, ᱚᱱᱮ ᱚᱱᱛᱮ ᱠᱚ᱾ ᱟᱨ ᱱᱚᱜᱼᱚ ᱱᱚᱣᱟ ᱢᱟ ᱛᱟᱵᱚᱱ ᱟᱵᱚᱣᱟᱜ ᱢᱟ ᱯᱩᱨᱟᱹ ᱛᱩᱨᱥᱤ ᱫᱟᱨᱮ ᱢᱟ ᱛᱟᱵᱚᱱ ᱯᱩᱨᱟᱹ ᱠᱟᱹᱢᱤ ᱨᱮᱜᱮ ᱞᱟᱜᱟᱜᱼᱟ᱾ ᱟᱨ ᱱᱚᱜᱼᱚ ᱱᱚᱰᱮ ᱯᱩᱨᱟᱹ ᱥᱟᱹᱨᱩ ᱟᱲᱟᱜ, ᱥᱟᱹᱨᱩ ᱟᱲᱟᱜ ᱵᱚ ᱩᱛᱩ ᱞᱮᱠᱷᱟᱱ ᱱᱟᱜ ᱛᱟᱵᱚᱱ ᱧᱟᱢᱚᱜᱼᱟ᱾ ᱱᱚᱜᱼᱚ ᱱᱚᱣᱟ, ᱱᱚᱜᱼᱚᱭ ᱟᱹᱰᱤ ᱠᱚᱥᱴᱚ ᱛᱮ ᱱᱚᱣᱟ ᱦᱚᱸᱞᱤᱧ ᱟᱹᱜᱩ ᱟᱠᱟᱫᱼᱟ᱾ ᱚᱠᱟ ᱠᱷᱚᱱᱟᱜ ᱱᱚᱣᱟ? ᱱᱚᱣᱟ ᱥᱟᱹᱨᱩ ᱟᱲᱟᱜ᱾ ᱚᱠᱟ ᱫᱚ? ᱦᱳᱭ, ᱦᱟᱸᱰᱮ ᱠᱷᱚᱱᱟᱜ ᱱᱟᱜ ᱞᱤᱧ ᱟᱹᱜᱩ ᱠᱟᱜᱼᱟ ᱱᱚᱣᱟ ᱥᱟᱹᱨᱩ ᱟᱲᱟᱜ᱾ ᱟᱨ ᱱᱮ ᱱᱤᱱᱟᱹᱜ ᱜᱮᱵᱚ ᱡᱤᱣᱮᱫ ᱟᱠᱟᱫ ᱱᱚᱜᱼᱚᱭ᱾ ᱟᱨ ᱦᱟᱱᱮ ᱦᱟᱱᱛᱮ ᱢᱟ ᱪᱮᱛᱟᱱ ᱵᱟᱦᱟ ᱠᱚ ᱡᱚᱝ ᱯᱩᱨᱟᱹ ᱯᱮᱨᱮᱡ ᱟᱠᱟᱱᱟ ᱚᱱᱟ᱾ ᱱᱚᱛᱮ ᱨᱮ ᱵᱮᱸᱜᱟᱲ ᱫᱟᱨᱮ ᱟᱪᱷᱟᱲᱤᱡ ᱢᱮᱱᱟᱜᱼᱟ, ᱟᱨ ᱱᱟᱦᱟᱜ ᱱᱟᱛᱮ ᱨᱮ ᱚᱱᱠᱟᱱ ᱟᱨ ᱪᱮᱫ ᱤᱧ ᱞᱟᱹᱭᱟ, ᱱᱤᱭᱟᱹ ᱵᱟᱨᱥᱤᱧ ᱛᱟᱵᱚᱱ ᱪᱮᱫ ᱦᱚᱸ ᱵᱟᱹᱧ ᱪᱮᱠᱟ ᱫᱟᱲᱮᱭᱟᱜ ᱠᱟᱱᱟ᱾ ᱱᱚᱛᱮ ᱠᱚ ᱫᱟᱨᱮ ᱠᱚᱦᱚᱸ ᱟᱹᱰᱤ ᱱᱟᱯᱟᱭ ᱛᱟᱵᱚᱱ ᱧᱮᱞᱚᱜ ᱠᱟᱱᱟ᱾ ᱡᱟᱦᱟᱸ ᱱᱤᱭᱟᱹ ᱱᱤᱭᱟᱹ ᱫᱟᱨᱮ ᱢᱮᱱᱟᱜ ᱟᱠᱟᱫ ᱠᱷᱟᱹᱛᱤᱨ ᱛᱮ ᱥᱤᱛᱩᱝ ᱵᱮᱲᱟ ᱱᱚᱰᱮ ᱞᱮ ᱩᱢᱩᱞ ᱵᱟᱲᱟᱜ ᱠᱟᱱᱟᱞᱮ, ᱵᱟᱞᱟᱜ ᱠᱚᱧ ᱢᱮᱱᱮᱫᱼᱟ, ᱛᱚᱛᱲᱟ ᱜᱮ᱾ ᱯᱩᱨᱟᱹ ᱛᱚᱛᱲᱟ ᱜᱮ ᱱᱟᱦᱟᱜ ᱛᱟᱵᱚᱱ, ᱯᱩᱨᱟᱹ ᱵᱟᱞᱟᱜ ᱵᱟᱞᱟᱜ ᱤᱧ ᱢᱮᱱᱟ᱾ ᱟᱨ ᱱᱚᱣᱟ ᱱᱚᱛᱮ ᱨᱮ ᱵᱤᱞᱟᱹᱛᱤ ᱱᱟᱦᱟᱜ ᱛᱟᱵᱚᱱ ᱴᱷᱚᱴᱚ ᱴᱷᱚᱡ ᱱᱚᱜᱼᱚᱭ ᱡᱚ ᱧᱚᱜ ᱠᱟᱱᱟ ᱵᱮᱪᱟᱨᱟ᱾ ᱦᱮᱸ? ଦୋକାନଟା ସେ ଖୋଲୁନି, ସେ ଯାଇଛନ୍ତି ଆଉ। ᱱᱚᱛᱮ ᱨᱮ ᱠᱩᱸᱫᱽᱨᱤ ᱛᱟᱵᱚᱱ, ᱠᱩᱸᱫᱽᱨᱤ᱾ ᱟᱨ ᱱᱤᱛᱚᱜ ᱛᱟᱵᱚᱱ ᱯᱩᱨᱟᱹ 5ᱴᱟ ᱦᱩᱭᱱᱟ, 5:30ᱴᱟ, 6ᱴᱟ ᱱᱟᱦᱟᱜ ᱵᱟᱡᱟᱜ ᱞᱟᱹᱜᱤᱫ᱾ ᱟᱨ ᱵᱟᱹᱵᱩ ᱱᱚᱜᱼᱚ ᱱᱚᱰᱮ ᱩᱞᱮ ᱦᱚᱴᱚᱨᱮᱜᱼᱟ᱾ ᱟᱨ ᱱᱚᱜᱼᱚᱭ ᱩᱞ, ᱩᱞ ᱱᱟᱦᱟᱜ ᱵᱚ ᱥᱚᱲᱮ ᱞᱮᱠᱷᱟᱱ ᱱᱟᱦᱟᱜ ᱤᱧ ᱮᱢᱚᱜ᱾ ᱩᱞ ᱫᱚ ᱵᱟᱠᱚ ᱥᱚᱲᱮᱭᱟ, ᱪᱮᱫ ᱠᱚ ᱢᱮᱛᱟᱜᱼᱟ, ᱠᱷᱚᱴᱟ ᱠᱚ ᱵᱮᱱᱟᱣᱟ᱾ ᱱᱚᱜᱼᱚ ᱱᱟ ᱟᱨ ᱯᱩᱨᱟᱹ ᱛᱟᱲᱟᱜ ᱩᱞ ᱡᱚᱢ ᱟᱹᱰᱤ ᱥᱤᱵᱤᱞᱟ᱾ ᱟᱨ ᱢᱤᱫᱴᱟᱝ ᱩᱞ ᱱᱟᱦᱟᱜ ᱛᱟᱵᱚᱱ ᱱᱚᱜᱼᱚ ᱱᱚᱣᱟ, ᱯᱩᱨᱟᱹ ᱠᱟᱠᱲᱤ ᱵᱷᱚᱲᱤᱭᱟ ᱞᱟᱜᱤᱵᱚ ᱮᱭᱴᱟ᱾ ᱚᱱᱟ ᱱᱟᱜ ᱛᱟᱵᱚᱱ ᱯᱩᱨᱟᱹ ᱦᱮᱲᱮᱢ ᱜᱮᱭᱟ᱾ ᱮᱱᱟᱧ ᱟᱹᱜᱩ ᱞᱮᱜᱼᱟ ᱛᱟᱵᱚᱱ ᱠᱟᱹᱢᱤ ᱥᱮᱫ ᱠᱷᱚᱡᱟᱝ᱾ ᱮᱭᱴᱟ ᱯᱩᱨᱟᱹ ᱢᱟᱱᱮ ᱠᱟᱠᱲᱤ ᱞᱮᱠᱟ ᱵᱩᱡᱷᱟᱹᱜᱼᱟ᱾ ᱟᱨ ଡେଲି, ହଁ, ଏଇଟା ବାବୁ ବି ଗୋଟେ ଦେଖେଇଲାଣି, ଏଇଟା ବାବୁ ଗୋଟେ ଦେଖେଇଲାଣି ଆମ୍ବ। ଆମ୍ବ ହାଇ କରିଦେ ବାବା। ହଁ, ସିଏ ତାର ସେମିତି ପୁରା ଚୁପା ସହିତ ଖାଇଦଉଛି। ଏଟା ଦେଖ, ଇଆଡ଼େ ଅନେଇଛି, ଫେର ହେଡ଼େ ହାତ ପୁରଉଛି, ଭାରି ଚାଲାକ। ᱟᱨ ᱱᱚᱛᱮ ᱨᱮ ᱛᱟᱵᱚᱱ ᱚᱱᱟ ᱵᱟᱦᱟ᱾ ଏଇଟା କି ଫୁଲ? ଏଇଟା ମୁଁ ତ ୟାର ନାଁଟା ଜାଣିନି, କିନ୍ତୁ କମେଣ୍ଟରେ ଜଣେଇବେ। ଆଉ ଯେଉଁ ଭାଇମାନେ ଏଇ ଭିଡ଼ିଓକୁ ଦେଖୁଛନ୍ତି, ଏଇଟା କମେଣ୍ଟ କରିକି ଜଣେଇବେ ଏଇଟା କି ଫୁଲ। ଆଉ ଏଇଟା ପୁରା ଧଳା ଧଳା, କିନ୍ତୁ ବଢ଼ିଆ। ଫାଷ୍ଟ ଯେତେବେଳେ, ହଁ, ତଥାପି ଅଛି, ବାସ୍ନାଟା ଅଛି, ବଢ଼ିଆ ଲାଗେ ଏଇଟା। ᱟᱨ ᱱᱚᱜᱼᱚ ᱱᱚᱛᱮ ᱠᱚ ᱛᱟᱵᱚᱱ᱾ ଆଉ ଗୋଟେ ଶିମ ଗଛଟାକୁ ଲଗେଇଛୁ, ଏଇଠି ଅଛି। ଏଇଟା ଶିମ ଗଛ। ᱥᱤᱢᱚ ᱜᱚᱪᱷᱚ ᱫᱚ ᱵᱟᱝ, ᱥᱤᱢᱚ ᱫᱟᱨᱮ, ᱟᱞᱮ ᱫᱚᱞᱮ ᱢᱮᱱᱟ ᱥᱤᱢᱚ ᱫᱟᱨᱮ᱾ ᱱᱚᱛᱮ ᱨᱮ ᱢᱟᱞᱦᱟᱱ ᱫᱟᱨᱮ ᱢᱟ᱾ ᱢᱟᱞᱦᱟᱱ ᱥᱟᱱᱛᱟᱲ ᱛᱮᱧ ᱦᱤᱲᱤᱧᱟ᱾ ᱪᱮᱫ ᱞᱮᱯᱲᱟ ᱠᱚᱪᱚ ᱠᱚ ᱢᱮᱱᱟ ᱥᱟᱱᱛᱟᱲ ᱢᱟ᱾ ᱟᱨ ᱱᱤᱭᱟᱹ ᱵᱟᱨᱥᱤᱧ ᱦᱩᱲᱩ ᱦᱚᱸ ᱵᱟᱞᱮ ᱦᱮᱰᱮᱡᱮᱜᱼᱟ᱾ ᱱᱚᱛᱮ ᱨᱮ ᱯᱚᱛᱨᱚ ᱛᱮᱞᱮ ᱦᱮᱰᱮᱡᱟ᱾ ᱛᱟᱦᱞᱮ ᱱᱮᱛᱟᱨ ᱵᱟᱞᱮ ᱦᱮᱰᱮᱡᱟ᱾ ᱫᱟᱜ ᱫᱤᱱ ᱜᱮ ᱥᱤᱛᱩᱝ ᱦᱚᱸ ᱵᱟᱭ ᱥᱤᱛᱩᱝᱮᱜᱼᱟ ᱟᱨ ᱥᱚᱠᱛᱚᱭ ᱥᱤᱛᱩᱝᱮᱜᱼᱟ, ᱠᱤᱱᱛᱩ 11ᱴᱟ ᱵᱮᱲᱟ ᱫᱚ, 11ᱴᱟ ᱠᱷᱚᱱᱟᱜ ᱦᱟᱱᱛᱮ ᱯᱩᱨᱟᱹ ᱟᱹᱭᱩᱵ 5ᱴᱟ 6ᱴᱟ ᱫᱷᱟᱹᱨᱤᱡ ᱯᱩᱨᱟᱹ ᱠᱚᱲᱟᱭ ᱥᱤᱛᱩᱝᱮᱜᱼᱟ, 5:30ᱴᱟ ᱫᱷᱟᱹᱨᱤᱡ᱾ ᱱᱚᱱᱛᱮ ᱨᱮ᱾ ᱟᱨ ᱴᱷᱤᱠ ᱜᱮᱭᱟ ᱛᱚᱵᱮ, ᱥᱟᱱᱟᱢ ᱠᱚᱜᱮ ᱱᱚᱣᱟ ᱥᱚᱝᱠᱷᱟ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱦᱤᱡᱩᱜ ᱠᱟᱱ ᱪᱟᱸᱫᱚ ᱱᱟᱦᱟᱜ ᱛᱟᱵᱚᱱ 5-6, 5-6 ᱱᱟᱦᱟᱜ ᱛᱟᱵᱚᱱ ᱡᱟᱛᱨᱟ ᱦᱩᱭᱩᱜᱼᱟ᱾ ᱜᱷᱟᱹᱜᱤᱭᱟᱹ ᱥᱟᱹᱭ, ᱜᱷᱟᱹᱜᱤᱭᱟᱹ ᱥᱟᱹᱭ ᱱᱟᱦᱟᱜ ᱠᱚᱢᱯᱤᱴᱤᱥᱚᱱ ᱡᱟᱛᱨᱟ᱾ ᱟᱨ ᱚᱱᱟ ᱡᱟᱛᱨᱟ ᱱᱟᱦᱟᱜ ᱛᱟᱵᱚᱱ ᱤᱧ ᱟᱹᱜᱩᱭᱟ ᱟᱨᱦᱚᱸ ᱢᱟᱲᱟᱝ ᱫᱷᱟᱣ ᱞᱮᱠᱟ᱾ ᱟᱨ ᱯᱨᱟᱭᱤᱡᱽ ᱱᱟᱦᱟᱜ ᱠᱚ ᱫᱚᱦᱚ ᱟᱠᱟᱫ ᱛᱟᱵᱚᱱ 15,000, 10,000, 8,000, 6,000 ᱟᱨ 4,000, 4,000 ᱱᱟᱦᱟᱜ ᱵᱟᱝ ᱫᱚ, ᱩᱱᱟᱹᱜ ᱵᱟᱹᱞᱤᱧ ᱴᱷᱟᱹᱣᱠᱟᱹᱭᱮᱫᱼᱟ, ᱵᱟᱹᱞᱤᱧ ᱧᱮᱞ ᱟᱠᱟᱫᱼᱟ ᱥᱮ ᱟᱸᱡᱚᱢ ᱧᱚᱜ ᱟᱠᱟᱫ ᱞᱤᱧ ᱤᱱᱟᱹᱜ ᱜᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱡᱚᱦᱟᱨ ᱜᱮ᱾